ᱟᱫᱚ ᱚᱱᱟ ᱜᱮᱠᱚ ᱢᱮᱱ ᱟᱠᱟᱫᱟ, "ᱡᱳ ᱠᱟᱨᱮ ᱯᱩᱨᱠᱷᱟ, ᱣᱚᱦᱤ ᱠᱟᱨᱮ ᱢᱩᱨᱠᱷᱟ᱾" ᱥᱤᱠᱷᱟᱹ ᱡᱚᱠᱷᱚᱡ ᱪᱮᱫ ᱵᱷᱮᱫ ᱮᱢ ᱩᱫᱩᱜ ᱟᱠᱟᱫᱟ? ᱱᱚᱜᱼᱚ ᱱᱚᱝᱠᱟ ᱥᱟᱜ ᱰᱷᱩᱢᱵᱟᱹ ᱜᱮ ᱮᱠᱫᱚᱢ ᱢᱟᱥᱮ ᱢᱮ, ᱟᱞᱚ, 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 ᱱᱩᱭ ᱫᱚ ᱴᱟᱱᱟᱜ ᱠᱟᱱᱟ, ᱟᱞᱚ, ᱟᱞᱚ᱾ ᱫᱤᱠᱩ ᱪᱮᱨᱮᱡ ᱟᱨ ᱦᱚᱲᱟᱜ ᱪᱮᱨᱮᱡ ᱫᱚ ᱡᱩᱨᱤᱜ ᱠᱟᱱᱟ? ᱦᱮᱸ, ᱢᱟᱱᱮ, ᱫᱟᱝ ᱰᱩᱰᱩ, ᱫᱟᱝ ᱰᱩᱰᱩ, ᱫᱟᱝ ᱰᱩᱰᱩ᱾ ᱩᱱᱤ ᱫᱟᱝ ᱰᱩᱰᱩ, ᱩᱱᱤ ᱵᱩᱡᱷᱟᱹᱣ ᱫᱟᱭ᱾ ᱟᱢ ᱵᱟᱵᱟ ᱜᱚᱜᱚ ᱫᱚᱠᱚ ᱪᱟᱸᱫᱚ ᱠᱟᱱᱟ᱾ ᱟᱫᱚ ᱟᱢ ᱫᱮᱡ ᱫᱚᱠᱚ ᱠᱷᱟᱹᱞᱤ ᱡᱟᱶᱟᱭ ᱨᱮᱱᱟᱜ ᱮᱢ ᱥᱟᱨᱟᱯ ᱠᱟᱣᱫᱮᱭᱟ, ᱡᱟᱶᱟᱭ ᱨᱮᱱᱟᱜ ᱟᱥᱤᱨᱵᱟᱫᱽ ᱮᱢ ᱮᱢ ᱠᱟᱣᱫᱮᱭᱟ᱾ ᱟᱫᱚ ᱡᱟᱶᱟᱭ ᱠᱷᱟᱡ ᱟᱸᱴᱮᱢ ᱟᱹᱭᱠᱟᱹᱣ ᱫᱟ᱾ ᱱᱟᱰᱮ ᱵᱟᱠᱷᱮᱬ ᱠᱮᱫᱟ ᱪᱮᱫ? ᱵᱮᱞᱯᱟᱛ, ᱛᱩᱞᱥᱤ ᱯᱟᱛ, ᱟᱨ ᱨᱚᱣᱟ ᱪᱟ, ᱠᱟᱪᱟ ᱫᱩᱫᱷ, ᱟᱨᱦᱚᱸ ᱜᱚᱞᱟ ᱨᱮ ᱜᱟᱢᱪᱷᱟ, ᱟᱨᱦᱚᱸ ᱯᱩᱡᱟᱹᱭ ᱢᱟᱦᱟ ᱛᱟ᱾ ᱟᱨ ᱯᱩᱡᱟᱹᱭ ᱢᱟᱦᱟ ᱛᱟ ᱚᱸᱰᱮ ᱪᱤᱞᱤ ᱢᱮᱱᱫᱟ? ᱦᱮᱸᱫᱮ ᱥᱤᱢ, ᱠᱟᱵᱨᱟ ᱥᱤᱢ, ᱦᱮᱲᱟᱜ ᱥᱤᱢ, ᱯᱩᱡᱟᱹᱭ ᱢᱟᱦᱟ ᱛᱟ ᱱᱚᱣᱟ ᱫᱚ ᱵᱟᱢ ᱵᱟᱠᱷᱮᱬ ᱫᱟᱲᱮᱭᱟᱫᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱛᱮᱦᱮᱧ ᱟᱨᱦᱚᱸ ᱟᱯᱮ ᱠᱚ ᱥᱟᱢᱟᱝ ᱨᱮ ᱱᱚᱜᱼᱚᱭ ᱥᱮᱴᱮᱨᱮᱱᱟ᱾ ᱟᱫᱚ ᱛᱮᱦᱮᱧ ᱦᱚᱸ ᱱᱩᱭ ᱵᱟᱵᱟ ᱢᱮᱱᱟᱭᱟ᱾ ᱟᱨ ᱛᱮᱦᱮᱧ ᱟᱨᱦᱚᱸ ᱢᱤᱫ ᱫᱚᱢ ᱱᱩᱭ ᱵᱟᱵᱟ ᱴᱷᱮᱡ ᱠᱷᱚᱡ ᱠᱟᱛᱷᱟ ᱵᱚᱱ ᱛᱩᱢᱟᱹᱞᱟ, ᱟᱵᱚ ᱥᱚᱢᱟᱡᱽ ᱨᱮᱭᱟᱜ ᱠᱟᱛᱷᱟ, ᱫᱤᱥᱚᱢ ᱦᱚᱲ ᱛᱟᱞᱟᱨᱮ ᱛᱮᱦᱮᱧ ᱟᱞᱟᱝ ᱞᱟᱝ ᱠᱟᱛᱷᱟᱭᱟ, ᱜᱟᱞᱚᱪ ᱟᱞᱟᱝ᱾ ᱟᱫᱚ ᱵᱚᱞᱮ ᱟᱵᱚ ᱥᱚᱢᱟᱡᱽ ᱨᱮᱭᱟᱜ ᱠᱟᱛᱷᱟ ᱤᱫᱤ ᱠᱟᱛᱮ ᱫᱤᱥᱚᱢ ᱦᱚᱲ ᱛᱟᱞᱟᱨᱮ ᱛᱷᱚᱲᱟ ᱠᱟᱛᱷᱟ ᱫᱚᱦᱚᱭ ᱛᱟᱵᱚᱱ ᱢᱮ᱾ ᱟᱪᱪᱷᱟ, ᱫᱤᱥᱚᱢ ᱦᱚᱲ ᱴᱷᱮᱱ ᱦᱚᱸ ᱱᱚᱣᱟ ᱠᱟᱛᱷᱟᱧ ᱱᱮᱦᱚᱨᱚᱜ ᱠᱟᱱᱟ, ᱡᱮᱢᱚᱱ ᱫᱤᱥᱚᱢ ᱦᱚᱲ ᱜᱟᱹᱞᱛᱤ ᱟᱞᱚᱯᱮ ᱥᱟᱵ ᱛᱤᱧ, ᱟᱢ ᱜᱮ ᱛᱤᱱᱟᱹᱜ ᱵᱟᱰᱟᱭᱤᱡ ᱠᱟᱱᱟᱢ, ᱵᱟᱠᱷᱟᱱ ᱚᱱᱟ ᱢᱮᱱᱛᱮ ᱦᱚᱨ ᱵᱤᱨ ᱨᱮᱯᱮ ᱴᱚᱠᱟᱣ ᱛᱟᱱᱤᱡᱤᱧᱟ ᱥᱮ ᱡᱟᱦᱟᱱᱟᱜ ᱯᱮ ᱢᱮᱱ ᱫᱟᱲᱮᱭᱟᱜᱼᱟ, ᱠᱚᱢᱮᱱᱴ ᱯᱮ, ᱵᱚᱞᱮ ᱚᱱᱟ ᱫᱚ ᱠᱩᱞᱤᱭᱤᱧ ᱯᱮ, ᱵᱚᱞᱮ ᱟᱨᱦᱚᱸ ᱚᱠᱟ ᱴᱷᱮᱡ ᱠᱟᱱᱟ ᱚᱱᱟ ᱥᱟᱨᱮᱡ ᱠᱟᱛᱷᱟ ᱫᱚᱧ ᱞᱟᱹᱭ ᱫᱟᱲᱮᱭᱟᱜᱼᱟ᱾ ᱛᱤᱱᱟᱹᱜ ᱵᱟᱰᱟᱭᱟᱜ ᱠᱟᱱᱟ ᱞᱮᱠᱤᱱᱤᱧ ᱞᱟᱹᱭ ᱥᱚᱫᱚᱨᱟ᱾ ᱟᱵᱚᱨᱮᱱ ᱜᱩᱨᱩᱣᱟᱜ ᱜᱟᱹᱞᱛᱤ ᱛᱮ ᱱᱚᱣᱟ ᱟᱵᱚᱣᱟᱜ ᱥᱚᱢᱟᱡᱽ ᱫᱚ ᱟᱫ ᱟᱠᱟᱱᱟ᱾ ᱟᱵᱚᱨᱮᱱ ᱜᱩᱨᱩ ᱡᱤᱛᱱᱟ ᱠᱚ ᱛᱟᱦᱮᱸ ᱠᱟᱱᱟ, ᱱᱩᱠᱩ ᱮᱠᱮᱱ ᱜᱟᱹᱞᱛᱤ ᱜᱩᱨᱩ ᱠᱚ ᱛᱟᱦᱮᱸ ᱠᱟᱱᱟ᱾ ᱟᱨ ᱱᱚᱝᱠᱟᱱ ᱜᱟᱞᱚᱛ ᱟᱨ ᱞᱳᱵᱷᱤ ᱜᱩᱨᱩ ᱟᱨ ᱞᱟᱞᱪᱤ ᱪᱮᱞᱟ ᱠᱚ ᱛᱟᱦᱮᱸ ᱠᱟᱱ ᱠᱟᱨᱚᱱ ᱛᱮ ᱟᱫ ᱟᱠᱟᱱᱟ᱾ ᱪᱮᱫᱟᱜ? ᱤᱧ ᱫᱚ ᱟᱭᱢᱟ ᱜᱩᱨᱩᱧ ᱠᱩᱞᱤ ᱞᱮᱜᱟ ᱠᱮᱫ ᱠᱚᱣᱟ, ᱟᱭᱢᱟ ᱜᱩᱨᱩ ᱴᱷᱮᱱ ᱤᱧ ᱥᱟᱹᱢᱤ ᱞᱮᱱᱟ, ᱠᱟᱹᱢᱵᱩᱨᱩ ᱜᱩᱨᱩ ᱴᱷᱮᱡ, ᱜᱟᱸᱰᱩ ᱜᱩᱨᱩ ᱴᱷᱮᱡ, ᱪᱤᱞᱤ ᱜᱩᱨᱩ ᱴᱷᱮᱡ, ᱥᱟᱯᱟ ᱜᱩᱨᱩ ᱴᱷᱮᱡ, ᱡᱚᱛᱚ ᱜᱩᱨᱩ ᱴᱷᱮᱡ᱾ ᱢᱮᱱᱠᱷᱟᱱ ᱤᱧ ᱠᱩᱞᱤ ᱠᱚᱣᱟ, ᱦᱮᱸᱫᱟ ᱦᱟᱲᱟᱢ ᱵᱟ, ᱢᱟᱥᱮ ᱢᱤᱫᱴᱮᱱ ᱢᱟᱱᱛᱟᱨ ᱪᱮᱫ ᱟᱹᱧ ᱛᱟᱞᱟᱝ ᱢᱮ, ᱦᱚᱨ ᱦᱚᱨ ᱛᱤᱧ ᱪᱟᱞᱟᱜᱼᱟ, ᱡᱟᱦᱟᱸ ᱞᱮᱠᱟᱧ ᱛᱚᱦᱚᱫ ᱛᱟᱹᱱᱤᱡ ᱞᱮᱱᱠᱷᱟᱱ ᱢᱟᱭᱟᱝ ᱟᱹᱛᱩᱜ ᱛᱤᱧᱟᱹ ᱱᱟᱦᱟᱜ᱾ ᱟᱫᱚ ᱩᱱ ᱡᱚᱠᱷᱟᱡ ᱚᱱᱟ ᱢᱟᱭᱟᱝ ᱵᱚᱱᱫ ᱞᱟᱹᱜᱤᱫ ᱪᱮᱫ ᱞᱮᱠᱟᱱᱟᱜ ᱤᱧ ᱢᱟᱱᱛᱟᱨ ᱞᱮᱠᱷᱟᱡ ᱟᱨᱤᱧ ᱚᱝ ᱞᱮᱠᱷᱟᱡ ᱪᱮᱠᱟᱛᱮ ᱚᱱᱟ ᱢᱟᱭᱟᱝ ᱵᱚᱞᱮ ᱡᱚᱨᱚᱜ ᱠᱷᱚᱡ ᱵᱚᱞᱮ ᱵᱚᱱᱫᱚᱜᱼᱟ? ᱢᱟᱥᱮ ᱱᱚᱣᱟ ᱞᱟᱹᱭ ᱢᱮ᱾ ᱢᱟᱭᱟ ᱱᱤᱛ ᱫᱚ ᱭᱟ ᱵᱟᱹᱧ ᱜᱚᱡᱚᱜᱼᱟ, ᱢᱟ ᱱᱟᱦᱟᱜ ᱭᱟᱧ ᱞᱟᱹᱭᱟᱢ ᱜᱮᱭᱟ, ᱢᱤᱱᱟᱹᱧ ᱜᱮᱭᱟ ᱛᱚ, ᱢᱟ ᱱᱟᱦᱟᱜ᱾ ᱟᱫᱚ ᱱᱚᱣᱟ ᱠᱟᱛᱷᱟ ᱛᱮ ᱩᱱᱤ ᱱᱮᱸᱰᱟᱣ ᱟᱹᱫᱤᱧᱟ᱾ ᱟᱫᱚ ᱜᱚᱡᱚᱜ ᱦᱤᱞᱳᱜ ᱪᱟᱞᱟᱣ ᱠᱟᱛᱮᱧ ᱠᱩᱞᱤ ᱞᱮᱫᱮᱭᱟ᱾ ᱟᱫᱚ ᱜᱚᱡᱚᱜ ᱦᱤᱞᱳᱜ ᱢᱟ ᱩᱱᱤ ᱢᱟ ᱟᱡ ᱮ ᱜᱚᱡᱚᱜ ᱠᱟᱱ᱾ ᱟᱫᱚ ᱩᱱ ᱡᱚᱠᱷᱚᱱ ᱫᱚ ᱤᱧ ᱫᱟᱜ ᱱᱚᱰᱮ ᱤᱭᱟᱹ ᱠᱟᱫᱟ, ᱫᱟᱜ ᱪᱩᱰᱩᱜ ᱯᱮ, ᱫᱟᱜ ᱪᱩᱰᱩᱜ ᱯᱮ᱾ ᱟᱫᱚ ᱫᱟᱜ ᱤᱧ ᱪᱩᱰᱩᱜ ᱥᱮ ᱦᱟᱱᱟᱧ ᱢᱮᱛᱟᱣ ᱫᱤᱧ ᱛᱟᱦᱮᱸᱫ, ᱚᱱᱟᱧ ᱠᱩᱞᱤᱭᱮᱭᱟ᱾ ᱟᱫᱚ ᱢᱟ ᱟᱫᱚ ᱚᱠᱟᱴᱟᱜ ᱠᱩᱞᱤ? ᱩᱱᱤ ᱢᱟ ᱫᱟᱜ ᱪᱩᱰᱩᱨᱤ ᱨᱮᱜᱮᱧ ᱛᱟᱦᱮᱸ, ᱪᱩᱰᱩᱨᱤ ᱵᱟᱲᱟ ᱛᱮᱜᱮ ᱩᱱᱤ ᱢᱟᱭ ᱜᱚᱡ ᱮᱱ᱾ ᱟᱫᱚ ᱪᱤᱞᱤ ᱞᱟᱹᱭᱟᱹᱧᱟᱹ ᱚᱱᱟ ᱫᱚ? ᱱᱚᱝᱠᱟ ᱱᱚᱝᱠᱟ ᱡᱚᱛᱚ ᱜᱩᱨᱩ ᱱᱚᱝᱠᱟ ᱠᱚ ᱠᱟᱹᱢᱤ ᱞᱮᱫᱟ, ᱵᱟᱠᱚ ᱞᱟᱹᱭᱟ᱾ ᱚᱱᱟ ᱠᱟᱨᱚᱱ ᱛᱮ ᱟᱵᱚᱣᱟᱜ ᱥᱟᱱᱛᱟᱞ ᱥᱚᱢᱟᱡᱽ ᱟᱨ ᱱᱤᱛᱤ ᱱᱤᱭᱚᱢ ᱟᱨ ᱟᱹᱨᱤᱪᱟᱹᱞᱤ ᱟᱨ ᱠᱟᱹᱱᱩᱱ ᱱᱤᱭᱚᱢ ᱜᱮ ᱟᱫ ᱪᱟᱵᱟᱣ ᱟᱠᱟᱱ ᱛᱟᱵᱚᱱᱟ᱾ ᱟᱨ ᱛᱮᱦᱮᱧ ᱫᱚ ᱟᱢ ᱫᱚᱢ ᱢᱮᱱᱫᱟ ᱡᱚᱵᱚᱨ ᱡᱚᱥᱛᱤᱢ ᱢᱮᱱᱫᱟ ᱥᱟᱱᱛᱟᱞ ᱠᱟᱹᱱᱟᱹᱧ, ᱥᱟᱱᱛᱟᱞ ᱠᱟᱹᱱᱟᱹᱧ᱾ ᱪᱤᱞᱤ ᱥᱟᱱᱛᱟᱞ ᱠᱟᱱᱟᱢ? ᱥᱟᱱᱛᱟᱞᱟᱜ ᱠᱳᱭ ᱯᱨᱚᱢᱟᱱ ᱢᱮᱱᱟᱜ ᱛᱟᱢᱟ? ᱥᱟᱱᱛᱟᱞᱟᱜ ᱯᱨᱚᱢᱟᱱ ᱜᱮ ᱵᱟᱹᱱᱩᱜ᱾ ᱞᱟᱹᱭ ᱢᱮ, ᱱᱚᱜᱼᱚᱭ ᱥᱤᱠᱷᱟᱹᱣ ᱟᱠᱟᱱ, ᱛᱤᱱ ᱡᱚᱠᱷᱚᱱ ᱱᱚᱣᱟ ᱥᱤᱠᱷᱟᱹ ᱛᱮᱢ ᱯᱨᱚᱢᱟᱱ ᱟᱠᱟᱱᱟ? ᱚᱠᱚᱭ ᱥᱤᱠᱷᱟᱹ ᱠᱮᱫ ᱢᱮᱭᱟ? ᱱᱚᱣᱟ ᱢᱟ ᱡᱟᱦᱟᱸᱭ ᱜᱮ ᱥᱟᱵ ᱰᱷᱩᱸᱵᱟᱹ ᱠᱟᱛᱮ ᱜᱮᱫᱮ ᱢᱮ ᱟᱨ ᱚᱱᱟ ᱫᱚ ᱦᱩᱭᱱᱟ᱾ ᱦᱮᱸ, ᱢᱩᱥᱞᱟᱹ ᱜᱮ ᱥᱟᱵ ᱰᱷᱩᱸᱵᱟᱹ ᱠᱟᱛᱮ ᱜᱮᱫ ᱠᱮᱫᱮ ᱠᱷᱟᱡ ᱫᱚ ᱩᱱᱤ ᱫᱚ ᱢᱩᱥᱞᱟᱹᱭ ᱦᱩᱭ ᱜᱚᱫ ᱱᱟ᱾ ᱜᱟᱞᱟᱛ ᱵᱟᱛ᱾ ᱟᱢ ᱦᱚᱸ ᱱᱚᱰᱮ ᱡᱚᱵᱚᱨᱡᱚᱥᱛᱤ ᱥᱮᱸᱜᱮᱞ ᱞᱮ ᱞᱟᱫᱮ ᱢᱮ, ᱡᱷᱚᱞᱟᱣᱟᱜ ᱢᱮ ᱠᱷᱟᱡ ᱫᱚ ᱚᱸᱰᱮ ᱥᱟᱱᱛᱟᱞᱮᱢ ᱦᱩᱭ ᱜᱚᱫ ᱱᱟ᱾ ᱟᱢ ᱢᱟᱱᱣᱟ ᱠᱟᱱᱟᱢ᱾ ᱱᱚᱣᱟ ᱠᱚ ᱠᱟᱛᱷᱟ ᱠᱟᱱᱟ, ᱵᱩᱫᱽᱫᱷᱤ ᱵᱟᱹᱱᱩᱜ ᱛᱟᱢᱟ᱾ ᱟᱨ ᱚᱱᱟ ᱫᱚ ᱪᱮᱫ ᱞᱮᱠᱟ ᱠᱟᱱᱟ? ᱡᱟᱦᱮᱨ ᱛᱷᱟᱱ ᱨᱮ ᱯᱩᱡᱟᱹ ᱱᱟᱨᱛᱟ ᱡᱚᱠᱷᱚᱡ ᱦᱚᱸ ᱛᱤᱱᱟᱹᱜ ᱰᱷᱮᱨ ᱵᱚᱱ ᱱᱤᱭᱚᱢ ᱮᱫᱟ᱾ ᱜᱤᱫᱽᱨᱟᱹ ᱡᱚᱠᱷᱮᱡ ᱵᱚᱱ ᱱᱤᱭᱚᱢᱮᱫ ᱠᱟᱱᱟ, ᱟᱨ ᱚᱱᱟ ᱜᱤᱫᱽᱨᱟᱹ ᱨᱮᱫᱚ ᱮᱠᱫᱚᱢ ᱛᱮ ᱱᱚᱣᱟ ᱯᱩᱡᱟᱹᱭ ᱢᱮ, ᱱᱚᱣᱟ ᱯᱩᱡᱟᱹᱭ ᱢᱮ, ᱞᱩᱛᱩᱨ ᱡᱚᱠᱷᱟ ᱯᱤᱴᱷᱟᱹᱭ ᱢᱮ, ᱪᱤᱠᱟᱭ ᱢᱮ, ᱦᱚᱞᱚᱝ ᱫᱟᱜ ᱱᱚᱝᱠᱟ ᱠᱟᱛᱮ ᱱᱩᱭ ᱱᱚᱝᱠᱟᱭᱟ, ᱱᱩᱭ ᱱᱚᱝᱠᱟᱭᱟ, ᱟᱢ ᱫᱚ ᱱᱚᱰᱮ ᱫᱩᱲᱩᱵ ᱢᱮ, ᱱᱚᱰᱮ ᱟᱛᱟᱝ ᱢᱮ, ᱚᱸᱰᱮ ᱟᱛᱟᱝ ᱢᱮ, ᱱᱚᱝᱠᱟ ᱦᱚᱪᱚᱭᱮᱭᱟ, ᱱᱚᱝᱠᱟ ᱠᱟᱛᱮ ᱧᱩ ᱦᱚᱪᱚᱭᱮᱫᱮ ᱠᱟᱱᱟ, ᱪᱮᱫ ᱪᱚ ᱫᱟᱜ ᱮ ᱫᱩᱞᱟᱭ ᱠᱟᱱᱟ, ᱚᱱᱟ ᱠᱚ ᱧᱩᱭᱫᱟ᱾ ᱪᱮᱫ ᱵᱷᱮᱫ ᱦᱩᱭᱱᱟ? ᱥᱤᱠᱷᱟᱹ ᱡᱚᱠᱷᱮᱡ ᱪᱮᱫ ᱵᱷᱮᱫ ᱮᱢ ᱩᱫᱩᱜ ᱟᱠᱟᱫᱟ? ᱱᱚᱜᱼᱚ ᱱᱚᱝᱠᱟ ᱥᱟᱵ ᱰᱷᱩᱸᱵᱟᱹ ᱜᱮ ᱮᱠᱫᱚᱢ ᱢᱟᱥᱮ ᱢᱮ, ᱚᱸᱰᱮ, ᱟᱞᱚ, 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 ᱱᱩᱭ ᱫᱚ ᱴᱟᱱᱟᱜ ᱠᱟᱱᱟ, ᱟᱞᱚ, ᱟᱞᱚ᱾ ᱱᱚᱰᱮ ᱥᱟᱵ ᱰᱷᱩᱸᱵᱟᱹ ᱠᱟᱫᱟ, ᱢᱤᱫᱴᱮᱱ ᱱᱚᱛᱮ, ᱢᱤᱫᱴᱮᱱ ᱱᱚᱛᱮ᱾ ᱟᱨ ᱦᱟᱱᱛᱮ ᱨᱮᱦᱚᱸ ᱢᱤᱫᱴᱮᱱ ᱫᱩᱲᱩᱵ ᱟᱠᱟᱫᱮᱭᱟ᱾ ᱟᱨ ᱚᱸᱰᱮ ᱤᱥ, ᱤᱥ, ᱟᱭᱳ, ᱛᱷᱤᱨᱩᱜ ᱢᱮᱭᱟ, ᱛᱷᱤᱨᱩᱜ ᱢᱮᱭᱟ, ᱱᱚᱝᱠᱟ ᱠᱟᱛᱮ ᱮ ᱥᱤᱠᱷᱟᱹᱭᱮᱫᱮ ᱠᱟᱱᱟ᱾ ᱟᱫᱚ ᱱᱚᱣᱟ ᱫᱚ ᱪᱮᱫ ᱥᱟᱱᱛᱟᱲ ᱥᱚᱢᱟᱡᱽ ᱦᱩᱭᱮᱱ ᱛᱟᱢᱟ? ᱟᱫᱚ ᱢᱮᱱᱫᱟ, ᱥᱤᱠᱷᱟᱹ ᱢᱮᱱᱟᱜ ᱛᱟᱢᱟ? ᱥᱟᱱᱛᱟᱲ ᱠᱟᱱᱟᱢ? ᱥᱤᱠᱷᱟᱹ ᱢᱮᱱᱟᱜ ᱠᱷᱟᱡ ᱫᱚᱢ ᱥᱟᱱᱛᱟᱲ ᱜᱚᱫ ᱱᱟ᱾ ᱥᱟᱵ ᱠᱟᱛᱮ ᱱᱤᱛ ᱞᱟᱝ ᱡᱮᱨᱮᱫ ᱛᱟᱢᱟ, ᱱᱚᱰᱮ ᱠᱷᱚᱡ ᱱᱚᱰᱮ ᱦᱟᱹᱵᱤᱡ ᱠᱷᱩᱵ ᱟᱥᱚᱞ ᱥᱟᱱᱛᱟᱞᱮᱢ ᱦᱩᱭᱩᱜᱼᱟ᱾ ᱱᱚᱣᱟ ᱫᱚ ᱪᱮᱫ ᱦᱩᱭᱱᱟ? ᱵᱟᱝ ᱠᱟᱱᱟ ᱚᱱᱟ ᱨᱮᱭᱟᱜ ᱢᱟᱱᱮ ᱫᱚ᱾ ᱥᱟᱱᱛᱟᱞ ᱨᱮᱭᱟᱜ ᱱᱤᱭᱚᱢ ᱱᱚᱜᱼᱚᱭ ᱱᱤᱛᱤᱧ ᱞᱟᱹᱭ ᱠᱮᱫ ᱞᱮᱠᱟ ᱱᱤᱭᱚᱢ ᱱᱤᱛᱤ ᱵᱷᱮᱫ ᱢᱮᱱᱟᱜᱼᱟ᱾ ᱱᱚᱣᱟ ᱠᱚ ᱵᱷᱮᱫ ᱫᱚ ᱵᱟᱵᱚᱱ ᱵᱟᱲᱟᱭᱟ᱾ ᱪᱮᱠᱟ ᱛᱮᱵᱚᱱ ᱵᱟᱲᱟᱭᱟ? ᱱᱚᱝᱠᱟᱱ ᱦᱚᱲ ᱥᱚᱸᱜᱮ ᱢᱟ ᱵᱟᱢ ᱜᱟᱛᱮ᱾ ᱛᱮᱦᱮᱧ ᱫᱚ ᱵᱚᱞᱮ ᱮᱠᱟᱞ ᱛᱮᱢ ᱱᱟᱥᱮᱭᱟᱜ ᱤᱭᱟᱹ ᱜᱚᱫ ᱱᱟ, ᱠᱷᱟᱹᱞᱤ ᱦᱟᱱᱮ ᱪᱮᱨᱮᱡ ᱦᱚᱪᱚ ᱚᱱᱟᱜᱮ᱾ ᱪᱮᱫ ᱮᱢ ᱪᱮᱨᱮᱡ ᱤᱫᱤ ᱠᱟᱱᱟ? ᱫᱤᱠᱩ ᱪᱮᱨᱮᱡ ᱟᱨ ᱦᱚᱲᱟᱜ ᱪᱮᱨᱮᱡ ᱫᱚ ᱡᱩᱨᱤᱜ ᱠᱟᱱᱟ? ᱜᱤᱫᱽᱨᱟᱹᱭ ᱡᱟᱱᱟᱢᱮᱱᱟ, ᱚᱸᱰᱮ ᱢᱮᱫ ᱥᱟᱲ ᱦᱚᱸ ᱵᱟᱝ ᱥᱟᱲ ᱟᱠᱟᱱ ᱛᱟᱭᱟ, ᱟᱨ ᱡᱚᱨ ᱦᱚᱸ ᱚᱸᱰᱮ ᱴᱤᱝᱠᱟᱹᱨ ᱤᱫᱤ ᱠᱟᱱᱟ, ᱟᱨ ᱩᱱᱤ ᱟᱲᱟᱜ ᱜᱤᱰᱤᱭᱮᱫᱟ ᱡᱟᱸᱜᱟ᱾ ᱦᱮᱸ, ᱢᱟᱱᱮ, ᱢᱟᱱᱮ, ᱫᱟᱝ ᱰᱩᱰᱩᱲ, ᱫᱟᱝ ᱰᱩᱰᱩᱲ, ᱫᱟᱝ ᱰᱩᱰᱩᱲ᱾ ᱩᱱᱤ ᱫᱟᱝ ᱰᱩᱰᱩᱲ, ᱩᱱᱤ ᱵᱩᱡᱷᱟᱹᱣ ᱫᱟᱭ, ᱟᱭᱟᱜ ᱨᱟᱹᱥᱠᱟᱹᱭ ᱢᱮᱴᱟᱣ ᱠᱟᱱᱟ᱾ ᱟᱨ ᱩᱱᱤᱢ ᱥᱟᱢᱴᱷᱟᱣ ᱤᱫᱤ ᱠᱟᱱ, ᱱᱚᱣᱟ ᱠᱚ ᱪᱮᱨᱮᱡ ᱠᱚᱣᱟ, ᱟᱫᱚ ᱟᱨ ᱚᱠᱟ ᱥᱮᱫ ᱨᱮ ᱡᱟᱶᱟᱭ, ᱚᱠᱟ ᱥᱮᱫ ᱡᱟᱶᱟᱭ? ᱪᱤᱠᱟ ᱞᱮᱱᱠᱷᱟᱱ ᱪᱚᱝ, ᱦᱮᱸ, ᱦᱟᱱᱛᱮ ᱨᱮ ᱡᱟᱶᱟᱭ, ᱦᱟᱱᱛᱮ ᱨᱮ ᱵᱟᱹᱦᱩ, ᱠᱷᱟᱹᱞᱤ ᱡᱟᱶᱟᱭ ᱵᱟᱹᱦᱩ ᱨᱮᱭᱟᱜ ᱮᱢ ᱪᱮᱨᱮᱡ ᱤᱫᱤ ᱠᱟᱱᱟ᱾ ᱟᱫᱚᱢ ᱢᱮᱱᱫᱟ, ᱱᱤᱛᱚᱝ ᱫᱚ ᱦᱚᱲ ᱨᱮ ᱫᱤᱠᱩ ᱨᱮ ᱡᱟᱶᱟᱭᱚᱜ ᱠᱟᱱᱟ, ᱵᱟᱭ ᱟᱸᱡᱚᱢᱮᱫ ᱛᱤᱧᱟᱹ᱾ ᱰᱮᱰ ᱠᱷᱚᱡ ᱡᱮ ᱟᱢ ᱵᱟᱵᱟ ᱜᱚᱜᱚ ᱫᱚᱠᱚ ᱪᱟᱸᱫᱚ ᱠᱟᱱᱟ᱾ ᱟᱫᱚ ᱟᱢ ᱰᱮᱰ ᱠᱷᱚᱡ ᱠᱷᱟᱹᱞᱤ ᱡᱟᱶᱟᱭ ᱨᱮᱱᱟᱜ ᱮᱢ ᱥᱟᱨᱟᱯ ᱠᱟᱣᱫᱮᱭᱟ, ᱡᱟᱶᱟᱭ ᱨᱮᱱᱟᱜ ᱟᱥᱤᱨᱵᱟᱫᱽ ᱮᱢ ᱮᱢ ᱠᱟᱣᱫᱮᱭᱟ᱾ ᱟᱫᱚ ᱡᱟᱶᱟᱭ ᱠᱷᱟᱡ ᱟᱸᱴᱮᱢ ᱟᱹᱭᱠᱟᱹᱣ ᱫᱟ᱾ ᱟᱫᱚᱢ ᱢᱮᱱᱫᱟ, "ᱦᱮᱸ, ᱵᱟᱵᱟ ᱜᱚᱜᱚ ᱫᱚ ᱫᱟᱹᱦᱲᱤ ᱧᱩᱨᱦᱟᱹ ᱠᱮᱫ ᱛᱤᱧᱟᱹ᱾" ᱟᱨ ᱟᱢ ᱫᱚ ᱪᱮᱫ ᱮᱢ ᱧᱩᱨᱦᱟᱹ ᱠᱮᱫ ᱛᱟᱭᱟ ᱮᱱᱟᱱ? ᱪᱮᱫ ᱮᱢ ᱪᱮᱨᱮᱡ ᱞᱮᱫᱮᱭᱟ? ᱚᱱᱟ ᱪᱮᱨᱮᱡ ᱫᱚ ᱪᱮᱫ ᱮᱢ ᱧᱩᱨᱦᱟᱹ ᱞᱮᱫᱟ? ᱟᱢ ᱫᱚ ᱵᱟᱸᱫᱮᱱᱟᱜ ᱰᱮᱸᱜᱟᱱᱟᱜ ᱵᱟᱢ ᱧᱩᱨᱦᱟᱹ ᱠᱟᱫ ᱛᱟᱭᱟ? ᱟᱢᱟᱜ ᱫᱚ ᱫᱟᱹᱲᱦᱤ ᱧᱩᱨᱦᱟᱹ, ᱟᱹᱰᱤ ᱢᱟᱨᱟᱝ ᱫᱟᱹᱲᱦᱤ ᱠᱟᱱ ᱛᱟᱢᱟ, ᱟᱨ ᱱᱩᱭ ᱵᱟᱸᱫᱮᱱᱟᱜ ᱫᱚ ᱵᱮᱠᱟᱨ ᱜᱮ ᱛᱟᱭᱟ᱾ ᱛᱚ ᱟᱢ ᱠᱟᱱᱟᱢ ᱵᱟᱹᱲᱤᱡ, ᱵᱟᱠᱷᱟᱡ ᱟᱢ ᱠᱟᱱᱟᱢ ᱪᱟᱸᱫᱚ᱾ ᱵᱟᱵᱟ ᱜᱚᱜᱚ ᱜᱮᱠᱚ ᱪᱟᱸᱫᱚ ᱠᱟᱱᱟ, ᱟᱨ ᱵᱟᱠᱷᱟᱡ ᱵᱟᱵᱟ ᱜᱚᱜᱚ ᱜᱮᱠᱚ ᱵᱟᱹᱭᱨᱤ ᱠᱟᱱᱟ᱾ ᱚᱱᱟ ᱞᱮᱠᱟᱛᱮ ᱥᱚᱛᱥᱚᱝ ᱨᱮᱦᱚᱸ ᱨᱚᱲᱤᱧ ᱟᱸᱡᱚᱢ ᱟᱠᱟᱫᱟ, ᱡᱩᱫᱤ ᱱᱚᱝᱠᱟᱱ ᱟᱢ ᱠᱟᱹᱢᱤ ᱠᱟᱱ ᱠᱷᱟᱡ, ᱢᱟᱛᱟ ᱵᱟᱹᱭᱨᱤ ᱟᱨ ᱯᱤᱛᱟ ᱥᱚᱛᱨᱩ ᱦᱳᱛᱟ ᱦᱟᱭ, ᱟᱨ ᱵᱟᱝᱠᱷᱟᱡ ᱫᱚ ᱢᱟᱛᱟ ᱞᱚᱪᱷᱢᱤ ᱟᱨ ᱯᱤᱛᱟ ᱵᱷᱟᱜᱽᱣᱟᱱ ᱦᱳᱛᱟ ᱦᱟᱭ᱾ ᱟᱫᱚ ᱟᱢ ᱫᱚ ᱪᱤᱞᱤ ᱢᱟᱱᱟᱢ? ᱟᱢ ᱜᱮᱪᱚ ᱵᱟᱹᱭᱨᱤ ᱟᱨ ᱥᱚᱛᱨᱩ ᱢᱟᱢ ᱵᱟᱱᱟᱣ ᱠᱟᱱ᱾ ᱟᱫᱚ ᱫᱟᱞ ᱢᱮᱭᱟᱭ, ᱞᱮᱵᱮᱫ ᱢᱮᱭᱟᱭ, ᱠᱚᱞᱥᱟ ᱢᱮᱭᱟᱭ, ᱟᱫᱚᱢ ᱢᱮᱱᱫᱟ, "ᱦᱮᱸ ᱵᱟᱵᱟ, ᱜᱚᱜᱚ ᱠᱟᱹᱱᱟᱹᱧ, ᱦᱮᱸ ᱵᱟᱵᱟ," ᱢᱮᱱᱛᱮᱢ ᱞᱮᱵᱮᱫ ᱠᱤᱫᱤᱧᱟᱢ, ᱠᱚᱞᱥᱟ ᱠᱤᱫᱤᱧᱟ, ᱟᱨ ᱟᱢ ᱫᱚ ᱪᱮᱫ ᱞᱮᱠᱟᱢ ᱵᱮᱣᱦᱟᱨ ᱞᱮᱫᱟ? ᱵᱟᱵᱟᱣᱟᱜ ᱵᱟᱢ ᱱᱤᱵᱷᱟᱹᱣ ᱟᱠᱟᱫᱟ, ᱜᱚᱜᱚᱣᱟᱜ ᱵᱟᱢ ᱱᱤᱵᱷᱟᱹᱣ ᱟᱠᱟᱫᱟ᱾ ᱱᱚᱣᱟ ᱤᱭᱟᱹᱛᱮ ᱱᱚᱝᱠᱟ ᱫᱚ ᱦᱩᱭᱩᱜ ᱠᱟᱱᱟ, ᱱᱚᱣᱟ ᱤᱭᱟᱹᱛᱮ ᱵᱚᱱ ᱟᱫ ᱠᱟᱱᱟ᱾ ᱚᱱᱟ ᱤᱭᱟᱹᱛᱮ ᱜᱩᱨᱩ ᱱᱚᱝᱠᱟ ᱠᱚ ᱟᱫ ᱟᱠᱟᱫ ᱵᱚᱱᱟ, ᱵᱟᱵᱟ ᱜᱚᱜᱚ ᱦᱚᱸ ᱠᱚ ᱟᱫ ᱟᱠᱟᱱᱟ᱾ ᱟᱫᱚ ᱚᱱᱟ ᱜᱮᱠᱚ ᱢᱮᱱ ᱟᱠᱟᱫᱟ, "ᱡᱚ ᱠᱟᱨᱮ ᱯᱩᱨᱠᱷᱟ, ᱣᱚᱦᱤ ᱠᱟᱨᱮ ᱢᱩᱨᱠᱷᱟ᱾" ᱪᱟᱵᱟᱭᱮᱱᱟ ᱫᱤᱥᱚᱢ ᱫᱚ᱾ ᱢᱟ ᱴᱷᱤᱠ ᱜᱮᱭᱟ, ᱫᱮ ᱱᱚᱰᱮ ᱵᱚᱱ ᱱᱤᱝᱠᱟ ᱜᱚᱫᱟ᱾ ᱟᱫᱚ ᱱᱚᱰᱮ ᱠᱚ ᱵᱟᱠᱷᱮᱬᱟ ᱪᱮᱞᱟ ᱠᱚ ᱡᱚᱠᱷᱮᱡ, ᱟᱠᱷᱲᱟ ᱠᱷᱩᱞᱮ, ᱵᱷᱤᱸᱰ ᱠᱷᱩᱞᱮ, ᱵᱟᱛᱟ ᱠᱷᱩᱞᱮ, ᱨᱚᱞᱟ ᱠᱷᱩᱞᱮ, ᱠᱮ ᱠᱷᱩᱞᱮ, ᱪᱮᱫ ᱠᱚᱪᱚ᱾ ᱦᱮᱸ, ᱟᱫᱚ ᱦᱮᱸ, ᱢᱟ ᱡᱩᱛ ᱮᱱᱟ, ᱟᱨ ᱠᱮ ᱵᱟᱱᱫᱮ, ᱜᱩᱨᱩ ᱵᱟᱱᱫᱮ, ᱪᱟᱵᱟᱭᱮᱱᱟ ᱭᱟ, ᱦᱩᱭᱱᱟ᱾ ᱟᱫᱚ ᱱᱚᱰᱮ ᱫᱚ ᱪᱮᱫ ᱦᱩᱭ ᱞᱮᱱᱟ? ᱚᱸᱰᱮ ᱫᱚ, ᱚᱱᱟ ᱨᱮᱫᱚ ᱴᱚᱠᱟᱣ ᱨᱮᱱᱟᱜ ᱞᱟᱹᱠ ᱛᱟᱦᱮᱸ ᱠᱟᱱᱟ, ᱪᱮᱫ ᱞᱮᱠᱟᱢ ᱵᱟᱠᱷᱮᱬ ᱠᱮᱫᱟ? ᱦᱮᱸ? ᱟᱛᱳ ᱨᱮᱠᱚ ᱪᱟᱞᱟᱜᱼᱟ ᱥᱚᱨᱦᱟᱭ ᱡᱚᱠᱷᱮᱡ, ᱨᱮ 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 ᱦᱤ, ᱯᱷᱟᱞᱱᱟ ᱟᱺᱰᱤᱭᱟᱹ ᱠᱚ ᱨᱮ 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 ᱦᱩᱭᱱᱟ᱾ ᱯᱷᱟᱞᱱᱟ ᱨᱮᱭᱮ ᱚᱞ ᱠᱮᱫ ᱠᱷᱟᱱ ᱫᱚ ᱩᱱᱤ ᱯᱷᱟᱞᱱᱟ ᱟᱺᱰᱤᱭᱟᱹ ᱚᱞ ᱠᱟᱫᱮᱭᱟ᱾ ᱞᱟᱸᱫᱟ ᱠᱮᱫᱟ ᱠᱚ, ᱦᱤ ᱦᱤ ᱦᱟ ᱦᱟ ᱪᱟᱵᱟᱭᱮᱱᱟ᱾ ᱟᱫᱚ ᱱᱚᱣᱟ ᱫᱚ ᱡᱟᱜᱟᱣ ᱦᱩᱭ ᱞᱮᱱᱟ᱾ ᱚᱱᱟ ᱨᱮᱦᱚᱸ ᱵᱷᱮᱫ ᱢᱮᱱᱟᱜ ᱛᱟᱵᱚᱱᱟ, ᱢᱚᱱᱛᱚᱨ ᱢᱮᱱᱟᱜ ᱛᱟᱵᱚᱱᱟ᱾ ᱵᱩᱡᱷᱟᱹᱣ ᱢᱮ, ᱥᱮᱨᱮᱧ ᱵᱩᱡᱷᱟᱹᱣ ᱢᱮ, ᱟᱨ ᱢᱟᱱᱮ ᱵᱩᱡᱷᱟᱹᱣ ᱢᱮ, ᱥᱮᱨᱮᱧ ᱟᱸᱡᱚᱢ ᱴᱷᱤᱠ ᱢᱮ, ᱟᱨ ᱚᱱᱟ ᱠᱟᱛᱮ ᱵᱩᱡᱷᱟᱹᱣ ᱴᱷᱤᱠ ᱢᱮ ᱪᱮᱫ ᱮ ᱨᱚᱲ ᱮᱫᱟ᱾ ᱵᱟᱞᱮ ᱵᱟᱹᱵᱩ ᱯᱷᱟᱞᱱᱟ ᱵᱷᱚᱠᱛᱟ ᱦᱟᱹᱥᱩᱣᱟᱹ ᱞᱮᱞᱮ ᱫᱟᱱᱟ ᱠᱟᱹᱴᱤᱭᱟ ᱱᱟ ᱡᱚᱭᱚ ᱨᱮ᱾ ᱪᱮᱫ ᱠᱟᱛᱷᱟ ᱠᱚ? ᱦᱟᱱᱟ ᱫᱚ ᱵᱟᱢ ᱵᱩᱡᱷᱟᱹᱣ ᱫᱟ, ᱦᱟᱸᱰᱮ ᱫᱚ ᱪᱮᱫ ᱮᱢ ᱩᱱᱛᱩᱜ ᱠᱟᱱᱟ? ᱟᱨ ᱱᱚᱰᱮ ᱦᱚᱸ ᱚᱱᱠᱟ ᱜᱮ ᱠᱟᱹᱢᱨᱩ ᱜᱩᱨᱩ ᱦᱚᱸᱠᱚ ᱵᱟᱠᱷᱮᱬᱟ ᱡᱮ, "ᱵᱮᱞ ᱯᱟᱛ, ᱛᱩᱞᱥᱤ ᱯᱟᱛ, ᱟᱨᱣᱟ ᱪᱟᱨ, ᱠᱟᱧᱪᱟ ᱫᱩᱫᱷ, ᱯᱩᱡᱟᱹᱭ ᱢᱟᱦᱟᱛᱷᱟᱱ", ᱟᱨ ᱫᱤᱱ ᱩᱱᱤ ᱠᱟᱵᱨᱟᱭ᱾ ᱫᱮᱱ ᱚᱱᱟ ᱵᱮᱡ ᱪᱷᱟᱠᱟᱣ ᱛᱮ ᱯᱮ ᱯᱷᱩᱲᱩᱜ ᱱᱚᱛᱮ ᱢᱮ ᱚᱸᱰᱮ, ᱟᱨ ᱢᱚᱬᱮ ᱜᱚᱴᱮᱡ ᱥᱟᱨᱡᱚᱢ ᱥᱟᱠᱟᱢ ᱫᱮᱱ ᱯᱷᱩᱲᱩᱜ ᱢᱮ ᱚᱸᱰᱮ ᱫᱚ᱾ ᱟᱫᱚ ᱚᱱᱟ ᱠᱚ, ᱟᱨ ᱱᱟᱰᱮ ᱵᱟᱠᱷᱮᱬ ᱠᱮᱫᱟ ᱪᱮᱫ? ᱵᱮᱞᱯᱟᱛ, ᱛᱩᱞᱥᱤ ᱯᱟᱛ, ᱟᱨ ᱨᱚᱣᱟ ᱪᱟ, ᱠᱟᱪᱟ ᱫᱩ, ᱟᱨᱦᱚᱸ ᱜᱚᱞᱟ ᱨᱮ ᱜᱟᱢᱪᱷᱟ, ᱟᱨᱦᱚᱸ ᱯᱩᱡᱟᱹᱭ ᱢᱟᱦᱟ ᱛᱟ᱾ ᱟᱨ ᱯᱩᱡᱟᱹᱭ ᱢᱟᱦᱟ ᱛᱟ ᱚᱸᱰᱮ ᱪᱤᱞᱤ ᱢᱮᱱᱫᱟ? ᱦᱮᱸᱫᱮ ᱥᱤᱢ, ᱠᱟᱵᱨᱟ ᱥᱤᱢ, ᱦᱮᱲᱟᱜ ᱥᱤᱢ, ᱯᱩᱡᱟᱹᱭ ᱢᱟᱦᱟ ᱛᱟ ᱱᱚᱣᱟ ᱫᱚ ᱵᱟᱢ ᱵᱟᱠᱷᱮᱬ ᱫᱟᱲᱮᱭᱟᱫᱟ᱾ ᱟᱫᱚ ᱦᱟᱹᱭ ᱦᱟᱹᱭ ᱱᱚᱜᱼᱚ ᱱᱚᱝᱠᱟ ᱜᱩᱨᱩ ᱠᱚ ᱟᱫ ᱠᱟᱜ᱾ ᱮᱴᱟᱜ ᱟᱜ ᱠᱚ ᱵᱟᱠᱷᱮᱬᱟ, ᱮᱴᱟᱜ ᱟᱜ ᱠᱚ ᱠᱟᱹᱢᱤᱭᱟ, ᱟᱨ ᱚᱱᱟᱜᱮ ᱟᱢ ᱦᱮᱸ ᱮᱠᱟᱞ ᱱᱚᱣᱟ ᱫᱟᱨᱮ ᱠᱟᱱᱟ᱾ ᱟᱨ ᱚᱸᱰᱮ ᱞᱟᱹᱲᱦᱟᱹᱭ ᱞᱟᱹᱜᱤᱫ ᱠᱮᱴᱮᱡᱚᱜ ᱟᱢ᱾ ᱟᱫᱚ ᱵᱟᱭ ᱫᱟᱞ ᱯᱚᱴᱟᱜ ᱢᱮᱭᱟ ᱢᱤᱫ ᱫᱤᱱ ᱫᱚ᱾ ᱛᱚ ᱫᱟᱞ ᱞᱟᱹᱴᱤᱡ ᱠᱟᱵᱨᱟ ᱫᱮᱭᱟ ᱵᱚᱱᱟ ᱠᱚ᱾ ᱚᱱᱟ ᱤᱭᱟᱹᱛᱮ ᱪᱮᱫ ᱡᱚᱝ ᱯᱮ, ᱱᱚᱝᱠᱟᱱᱟᱜ ᱵᱟᱭᱴᱷᱚᱠ ᱦᱳᱱᱟ ᱪᱟᱦᱤᱭᱮ, ᱟᱛᱳ ᱟᱛᱳ ᱦᱩᱭᱩᱜ ᱡᱟᱹᱨᱩᱲ ᱠᱟᱱᱟ᱾ ᱟᱨ ᱦᱟᱲᱟᱢ ᱦᱚᱲ ᱠᱚ ᱫᱩᱲᱩᱵ ᱠᱟᱛᱮ ᱩᱱᱠᱩ ᱵᱚᱱ ᱠᱩᱞᱤ ᱠᱚᱣᱟ, ᱟᱨ ᱵᱟᱝᱠᱷᱟᱱ ᱴᱷᱤᱠ ᱚᱱᱟ ᱯᱩᱥᱤ ᱫᱟᱲᱮ ᱞᱮᱠᱟ ᱯᱩᱥᱤ ᱯᱩᱡᱟᱹ ᱦᱩᱭᱩᱜ ᱛᱟᱵᱚᱱᱟ, ᱟᱨ ᱯᱩᱥᱤ ᱡᱚᱡᱚᱢ ᱦᱩᱭᱩᱜ ᱛᱟᱵᱚᱱᱟ᱾ ᱚᱱᱠᱟ ᱜᱮ ᱮᱱᱛᱮ ᱯᱩᱥᱤ ᱞᱟᱜᱟᱜ ᱜᱮᱭᱟ ᱭᱟ ᱫᱟᱲᱮ᱾ ᱟᱫᱚ ᱚᱱᱮ ᱵᱮ ᱧᱮᱞ ᱛᱤᱭᱳᱜ ᱠᱟᱛᱷᱟ ᱨᱮᱜᱮ ᱦᱩᱭᱩᱜ ᱠᱟᱱᱟ᱾ ᱚᱱᱠᱟ ᱞᱮᱠᱟᱛᱮ ᱟᱹᱰᱤ ᱡᱤᱱᱤᱥ ᱵᱚᱱ ᱟᱫ ᱟᱠᱟᱫᱟ, ᱟᱨ ᱟᱹᱰᱤ ᱡᱤᱱᱤᱥ ᱤᱧ ᱦᱚᱧ ᱫᱤᱥᱟᱹ ᱫᱚᱦᱚ ᱟᱠᱟᱫ ᱜᱮᱭᱟ, ᱞᱮᱠᱤᱱ ᱤᱧ ᱠᱩᱞᱤᱧ ᱞᱟᱹᱜᱤᱫ ᱛᱮᱦᱮᱧ ᱵᱟᱝ, ᱤᱧ ᱫᱤᱥᱚᱢ ᱨᱮ ᱤᱧ ᱫᱚ ᱠᱚᱝᱠᱟ ᱠᱚ ᱵᱟᱲᱟᱭ ᱟᱠᱟᱫᱤᱧᱟ, ᱟᱨ ᱠᱚᱝᱠᱟ ᱠᱚ ᱢᱤᱛᱟᱹᱧ ᱠᱟᱱᱟ᱾ ᱟᱨ ᱤᱧ ᱨᱚᱲ ᱟᱠᱟᱫ ᱜᱮ, ᱱᱚᱜᱼᱚᱭ ᱛᱮᱦᱮᱧ ᱫᱚᱧ ᱠᱚᱝᱠᱟ ᱟᱠᱟᱱᱟ᱾ ᱟᱢ ᱠᱚᱝᱠᱟ ᱦᱚᱪᱚᱧ ᱠᱷᱟᱱ ᱤᱧ ᱠᱚᱝᱠᱟ, ᱵᱩᱞ ᱦᱚᱪᱚᱧ ᱠᱷᱟᱱ ᱵᱩᱞᱩᱜ ᱜᱮ, ᱱᱚᱜᱼᱚᱭ ᱤᱧ ᱵᱩᱞ ᱟᱠᱟᱱ ᱤᱧ ᱫᱚ᱾ ᱵᱟᱝᱠᱷᱟᱱ ᱤᱧ ᱫᱚ ᱦᱟᱺᱰᱤ ᱛᱮᱦᱚᱸ ᱵᱟᱹᱧ ᱵᱩᱞᱩᱜ ᱠᱟᱱᱟ, ᱯᱟᱹᱨᱣᱟᱹ ᱛᱮᱦᱚᱸ ᱵᱟᱹᱧ ᱵᱩᱞᱩᱜ ᱠᱟᱱᱟ, ᱵᱟᱝ ᱫᱚ ᱪᱩᱱ ᱛᱷᱟᱢᱟᱠᱩ ᱛᱮᱧ ᱵᱩᱞᱩᱜ ᱠᱟᱱᱟ᱾ ᱪᱮᱫᱟᱜ ᱡᱚᱢ ᱜᱮ ᱵᱟᱹᱧ ᱡᱚᱢ ᱠᱷᱟᱱ ᱤᱧ ᱪᱤᱠᱟ ᱵᱩᱞᱩᱜᱼᱟ? ᱟᱫᱚ ᱱᱚᱜᱼᱚ ᱱᱚᱝᱠᱟᱱᱟᱜ ᱠᱟᱛᱷᱟ ᱧᱟᱢ ᱞᱮᱱᱠᱷᱟᱱ ᱫᱚ ᱤᱧ ᱫᱚᱧ ᱵᱩᱞᱩᱜ ᱜᱮᱭᱟ᱾ ᱟᱫᱚ ᱱᱚᱜᱼᱚᱭ ᱠᱟᱛᱷᱟ ᱫᱚ ᱱᱚᱜᱼᱚᱭ ᱤᱧ ᱵᱩᱞ ᱟᱠᱟᱱᱟ ᱟᱨ ᱱᱚᱜᱼᱚᱭ ᱤᱧ ᱞᱟᱹᱭᱫᱟ᱾ ᱟᱫᱚ ᱛᱤᱱᱟᱹᱜ ᱫᱤᱱ ᱨᱮ ᱯᱮ ᱠᱩᱞᱤᱧᱟ ᱥᱚᱢᱟᱡᱽ ᱵᱟᱵᱚᱫ ᱨᱮ? ᱱᱚᱣᱟ ᱫᱚ ᱮᱱᱛᱮ ᱟᱢᱯᱟ ᱟᱢᱯᱩ ᱞᱟᱝ ᱜᱟᱞᱢᱟᱨᱟᱣ ᱠᱟᱱᱟ᱾ ᱛᱤᱱᱟᱹᱜ ᱠᱟᱛᱷᱟᱧ ᱞᱟᱹᱭᱟ? ᱢᱤᱫ ᱥᱮᱫ ᱠᱷᱚᱱ ᱡᱩᱫᱤ ᱱᱚᱣᱟ ᱠᱟᱛᱷᱟ ᱵᱚ ᱜᱟᱞᱢᱟᱨᱟᱣ ᱞᱮᱠᱷᱟᱱ, ᱥᱚᱢᱟᱡᱽ ᱥᱩᱫᱷᱟᱹᱨ ᱢᱮᱱ ᱠᱟᱛᱮ ᱵᱚ ᱜᱟᱞᱢᱟᱨᱟᱣ ᱞᱮᱠᱷᱟᱱ, ᱵᱟᱭᱴᱷᱚᱠ ᱨᱮᱜᱮ ᱱᱚᱝᱠᱟᱱ ᱠᱟᱛᱷᱟ ᱵᱚᱱ ᱜᱟᱞᱢᱟᱨᱟᱣ ᱞᱮᱠᱷᱟᱱ, ᱛᱤᱱᱟᱹᱜ ᱢᱚᱡᱽ ᱟᱛᱳ ᱡᱩᱛᱩᱜᱼᱟ᱾ ᱟᱫᱚ ᱱᱚᱝᱠᱟᱱ ᱠᱟᱛᱷᱟ ᱴᱷᱮᱱ ᱫᱚ ᱤᱧ ᱫᱚ ᱟᱛᱳ ᱨᱮᱦᱚᱸ ᱵᱟᱠᱚ ᱠᱷᱚᱡᱮᱧᱟ᱾ ᱟᱞᱚᱢ ᱦᱚᱦᱚᱭᱟ ᱩᱱᱤ ᱫᱚ, ᱱᱩᱭ ᱮᱴᱟᱜ ᱜᱮ ᱨᱚᱲ᱾ ᱟᱫᱚ ᱱᱚᱜᱼᱚ ᱱᱚᱝᱠᱟᱱᱟᱜ ᱱᱟᱦᱟᱜ ᱤᱧ ᱨᱚᱲ, ᱟᱫᱚ ᱱᱚᱣᱟ ᱫᱚ ᱮᱴᱟᱜ ᱵᱟᱠᱷᱟᱡ ᱪᱮᱫ ᱦᱩᱭᱱᱟ? ᱟᱡ ᱢᱟᱭ ᱠᱟᱹᱢᱤ ᱦᱮᱣᱟ ᱟᱠᱟᱫ, ᱡᱟᱦᱟᱱᱟᱜ ᱜᱮ ᱨᱚᱲ ᱢᱮ, ᱡᱟᱦᱟᱱᱟᱜ ᱜᱮ ᱨᱚᱲ ᱢᱮ, ᱚᱱᱠᱟ ᱜᱮ ᱴᱷᱤᱠ ᱜᱮᱭᱟ᱾ ᱟᱫᱚ ᱩᱱᱤ ᱵᱤᱪᱟᱹᱨᱮᱢ ᱨᱚᱲ ᱠᱷᱟᱡ ᱫᱚ ᱟᱢ ᱫᱚ ᱮᱴᱟᱜ ᱮᱢ ᱨᱚᱲ ᱮᱫᱟ᱾ ᱟᱫᱚ ᱤᱧ ᱫᱚ ᱮᱴᱟᱜ ᱠᱚ ᱢᱮᱛᱟᱹᱧᱟ᱾ ᱚᱱᱟ ᱞᱮᱠᱟᱛᱮ ᱱᱩᱭ ᱫᱚ ᱟᱞᱚ ᱯᱮ ᱦᱚᱦᱚᱣᱟᱭᱟ᱾ ᱟᱫᱚ ᱚᱱᱟᱛᱮ ᱵᱟᱠᱚ ᱦᱚᱦᱚᱭᱟ, ᱟᱠᱚ ᱢᱚᱛᱚ ᱛᱮ ᱦᱚᱦᱚ ᱡᱚᱢᱟ ᱠᱟᱛᱮ ᱠᱚ ᱠᱩᱞᱦᱤ ᱫᱩᱲᱩᱵ ᱠᱮᱫ᱾ ᱵᱟᱭᱴᱷᱚᱠ ᱠᱮᱫ ᱠᱚ, ᱦᱮᱸ, ᱱᱚᱣᱟ ᱜᱮ ᱵᱟᱲᱟᱭ ᱠᱟᱱᱟ᱾ ᱪᱮᱫ ᱮ ᱵᱟᱲᱟᱭᱟ ᱩᱱᱤ ᱫᱚ? ᱟᱨ ᱤᱧ ᱜᱮ ᱟᱨᱦᱚᱸ ᱢᱤᱛᱟᱹᱧᱟ, ᱪᱮᱫ ᱮ ᱵᱟᱲᱟᱭᱟ? ᱪᱮᱫ ᱤᱧ ᱵᱟᱲᱟᱭᱟ ᱵᱟᱠᱷᱟᱡ ᱫᱚ ᱤᱧ ᱫᱚ ᱛᱟᱦᱮᱸ ᱜᱮ ᱵᱟᱹᱧ ᱫᱟᱲᱮᱭᱟᱜ ᱠᱟᱱᱟ, ᱪᱮᱫ ᱤᱧ ᱵᱟᱲᱟᱭᱟ ᱤᱧ ᱫᱚ? ᱟᱫᱚ ᱟᱯᱮ ᱯᱮ ᱵᱤᱪᱟᱹᱨ ᱠᱟᱜ, ᱴᱷᱤᱠ ᱠᱟᱜᱼᱟ ᱯᱮ᱾ ᱞᱮᱠᱤᱱ ᱱᱚᱝᱠᱟᱱᱟᱜ ᱠᱟᱛᱷᱟ ᱫᱚ ᱪᱮᱫᱟᱜ ᱟᱫ ᱮᱱ ᱛᱟᱵᱚᱱᱟ? ᱱᱚᱣᱟ ᱫᱚ ᱤᱧ ᱫᱚ ᱛᱚᱵᱮ ᱚᱠᱚᱭᱟᱜ ᱥᱚᱢᱟᱡᱽ ᱤᱧ ᱞᱟᱹᱭ ᱠᱮᱫᱟ? ᱦᱚᱲᱟᱜ ᱥᱚᱢᱟᱡᱽ ᱵᱟᱝ ᱠᱟᱱᱟ? ᱫᱚ ᱦᱚᱲᱟᱜ ᱥᱚᱢᱟᱡᱽ ᱠᱟᱱᱟ ᱱᱚᱣᱟ᱾ ᱚᱱᱟ ᱤᱭᱟᱹᱛᱮ ᱤᱧ ᱦᱚᱲ ᱥᱚᱢᱟᱡᱽ ᱤᱧ ᱢᱮᱛᱟᱜ ᱠᱟᱱᱟ᱾ ᱟᱫᱚ ᱟᱯᱮ ᱫᱚ ᱵᱟᱯᱮ ᱢᱮᱛᱟᱜ ᱠᱟᱱ ᱠᱷᱟᱡ ᱫᱚ ᱵᱟᱹᱧ ᱪᱮᱠᱟ ᱯᱮᱭᱟ᱾ ᱟᱫᱚ ᱵᱟᱢ ᱵᱟᱲᱟᱭ ᱠᱟᱱᱟ, ᱮᱱᱦᱚᱸ ᱚᱱᱟ ᱵᱚᱱ ᱠᱟᱹᱢᱤ ᱠᱟᱫᱟ, ᱮᱱᱦᱚᱸ ᱱᱚᱝᱠᱟ ᱠᱟᱱ ᱜᱮᱭᱟ, ᱮᱱᱦᱚᱸ ᱵᱟᱵᱚᱱ ᱪᱟᱞᱟᱣ ᱛᱟᱭᱟ, ᱮᱱᱦᱚᱸ ᱵᱟᱢ ᱪᱟᱞᱟᱣ ᱛᱟᱭᱟ, ᱮᱱᱦᱚᱸᱢ ᱟᱫ ᱠᱮᱫ᱾ ᱟᱫᱚ ᱱᱚᱜᱼᱚ ᱱᱚᱣᱟᱛᱮ ᱟᱫᱚᱜ ᱠᱟᱱ ᱛᱟᱵᱚᱱᱟ᱾ ᱚᱱᱟ ᱤᱭᱟᱹᱛᱮ ᱱᱚᱝᱠᱟᱱ ᱠᱟᱛᱷᱟ ᱟᱹᱰᱤ ᱟᱸᱴ ᱟᱢᱮᱢ ᱠᱩᱞᱤ ᱠᱤᱫᱤᱧ, ᱤᱧ ᱮᱱᱛᱮ ᱪᱤᱠᱟᱹᱛᱮ ᱮᱱᱛᱮ ᱟᱢ ᱫᱚᱢ ᱦᱮᱡ ᱮᱱᱟ? ᱢᱮᱱᱫᱟᱹᱧ, ᱟᱢ ᱫᱚ ᱟᱢ ᱫᱚᱢ ᱵᱟᱝ ᱠᱟᱱᱟ᱾ ᱟᱢᱮᱢ ᱦᱮᱡ ᱟᱠᱟᱱᱟᱢ ᱠᱩᱞᱤ ᱠᱟᱱ, ᱟᱢ ᱫᱚ ᱵᱟᱢ ᱠᱩᱞᱤ ᱠᱟᱱᱟ, ᱟᱢ ᱫᱚᱢ ᱩᱱᱤ ᱠᱟᱱᱟ᱾ ᱚᱠᱚᱭ? ᱩᱱᱤ ᱠᱟᱱᱟᱢ᱾ ᱟᱨ ᱩᱱᱤ ᱠᱟᱱᱟᱢ, ᱚᱠᱚᱭ ᱠᱟᱱᱟᱭ? ᱩᱱᱤ ᱠᱟᱱ ᱜᱮᱭᱟ᱾ ᱟᱫᱚ ᱟᱢ ᱫᱚ ᱟᱢ ᱫᱚᱢ ᱵᱟᱝ ᱠᱟᱱᱟ᱾ ᱡᱮ ᱯᱷᱟᱞᱱᱟ ᱧᱩᱛᱩᱢ, ᱟᱢᱟᱜ ᱧᱩᱛᱩᱢ ᱛᱮᱠᱚ ᱵᱟᱰᱟᱭᱮᱫ ᱢᱮᱭᱟ, ᱟᱢ ᱫᱚ ᱢᱟᱱᱚᱡᱽ ᱥᱚᱨᱮᱱ ᱧᱩᱛᱩᱢ ᱛᱮᱠᱚ ᱵᱟᱰᱟᱭᱮᱫ ᱢᱮ, ᱟᱢ ᱫᱚ ᱩᱱᱤ ᱦᱚᱲ ᱫᱚᱢ ᱵᱟᱝ ᱠᱟᱱᱟ᱾ ᱵᱟᱝᱠᱷᱟᱱ ᱚᱱᱠᱟ ᱠᱷᱟᱡ ᱫᱚ ᱩᱱᱟᱹᱜ ᱫᱤᱱ ᱠᱷᱚᱱ ᱪᱤᱠᱟᱹ ᱵᱟᱢ ᱠᱩᱞᱤ ᱫᱤᱧᱟ? ᱪᱤᱠᱟᱹᱛᱮᱢ ᱦᱮᱡ ᱠᱟᱱᱟ ᱛᱮᱦᱮᱧ ᱫᱚ? ᱱᱚᱣᱟ ᱫᱚ ᱟᱢ ᱫᱚ ᱩᱱᱤ ᱠᱩᱞ ᱟᱠᱟᱫ ᱢᱮᱭᱟ, ᱢᱟᱹᱞᱤᱠ᱾ ᱚᱠᱚᱭ ᱫᱚ ᱤᱧ ᱨᱮᱱ ᱵᱟᱵᱟ ᱠᱟᱱᱟᱭ, ᱚᱠᱚᱭ ᱫᱚ ᱤᱧ ᱨᱮᱱ ᱪᱟᱸᱫᱳ ᱠᱟᱱᱟᱭ, ᱚᱠᱚᱭ ᱫᱚ ᱤᱧ ᱥᱮᱵᱟᱣᱟᱭ ᱠᱟᱱᱟ, ᱩᱱᱤ ᱜᱮᱭ ᱢᱮᱱᱫᱟ ᱵᱚᱞᱮ, "ᱪᱟᱞᱟᱜ ᱢᱮᱥᱮ ᱚᱸᱰᱮ ᱠᱷᱚᱡ, ᱱᱚᱣᱟ ᱠᱚ ᱠᱟᱛᱷᱟ ᱨᱚᱲ ᱥᱚᱫᱚᱨ ᱦᱚᱪᱚ ᱢᱮ, ᱨᱚᱲ ᱥᱚᱫᱚᱨ ᱦᱚᱪᱚ ᱠᱤᱫᱤᱧᱟ᱾ ᱟᱨᱦᱚᱸ ᱚᱱᱠᱟᱱ ᱦᱟᱸᱜ ᱛᱤᱱᱟᱹᱜ ᱠᱟᱛᱷᱟᱢ ᱥᱚᱫᱚᱨ ᱦᱚᱪᱚᱭᱤᱧᱟᱹ, ᱢᱮᱱᱠᱷᱟᱱ ᱤᱧ ᱟᱢᱤᱧ ᱥᱟᱨᱦᱟᱣ ᱢᱮᱭᱟ ᱟᱨ ᱫᱟᱨᱡᱟᱧ ᱮᱢᱟᱢ ᱠᱟᱱᱟ ᱡᱮ ᱟᱢ ᱫᱚ ᱚᱱᱛᱮ ᱠᱚ, ᱚᱱᱮ ᱠᱚ ᱢᱮᱱᱟ ᱫᱮᱵ ᱨᱤᱥᱤᱭᱟᱜ ᱫᱟᱨᱡᱟᱧ ᱮᱢᱟᱜ ᱢᱮᱭᱟ, ᱭᱟ ᱵᱨᱚᱦᱢᱟ ᱯᱩᱛᱨᱚᱣᱟᱜ ᱫᱟᱨᱡᱟᱧ ᱮᱢᱟᱢ ᱠᱟᱱᱟ᱾ ᱤᱧ ᱫᱚ ᱱᱤᱱᱟᱹᱜ ᱢᱮᱱ ᱠᱟᱛᱮ ᱟᱢ ᱫᱚ ᱟᱹᱰᱤ ᱟᱹᱰᱤᱧ ᱥᱟᱨᱦᱟᱣ ᱠᱮᱫ ᱢᱮᱭᱟ᱾ ᱤᱧ ᱫᱚ ᱫᱤᱥᱚᱢ ᱨᱮᱫᱚ ᱠᱚ ᱫᱳᱥᱟᱹᱣᱤᱧ ᱟᱨ ᱟᱢ ᱦᱚᱸᱢ ᱫᱳᱥᱟᱹᱣᱤᱧ ᱨᱮᱦᱚᱸ, ᱤᱧ ᱫᱚ ᱟᱢ ᱫᱚ ᱢᱚᱡᱽ ᱫᱟᱨᱡᱟ ᱜᱤᱧ ᱮᱢᱟᱢ ᱠᱟᱱᱟ᱾ ᱤᱧ ᱫᱚ ᱡᱟᱦᱟᱱ ᱫᱟᱨᱡᱟ ᱜᱮ ᱤᱢᱟᱹᱧ ᱛᱟᱞᱟᱝ᱾ ᱢᱟ ᱠᱟᱛᱷᱟ ᱫᱚ᱾ ᱴᱷᱤᱠ ᱜᱮᱭᱟ ᱵᱟ, ᱟᱹᱰᱤ ᱟᱢ ᱚᱠᱟ ᱫᱟᱨᱡᱟᱢ ᱤᱢᱟᱹᱧ ᱠᱟᱱ, ᱚᱱᱟ ᱫᱟᱨᱡᱟ ᱨᱮᱱ ᱞᱚᱠ ᱦᱚᱲ ᱫᱚᱧ ᱵᱟᱝ ᱠᱟᱱᱟ᱾ ᱢᱮᱱᱠᱷᱟᱱ ᱟᱢ ᱚᱠᱟᱢ ᱵᱩᱡᱷᱟᱹᱣ ᱫᱤᱧ, ᱢᱮᱱᱠᱷᱟᱱ ᱤᱧ ᱚᱠᱟᱧ ᱵᱩᱡᱷᱟᱹᱣᱮᱫ ᱠᱟᱱ, ᱵᱚᱞᱮ ᱤᱧ ᱫᱚ ᱚᱱᱟ ᱩᱱᱟᱹᱜ ᱢᱟᱨᱟᱝ ᱫᱟᱨᱡᱟ ᱧᱟᱢ ᱞᱮᱠ ᱦᱚᱲ ᱫᱚᱧ ᱵᱟᱝ ᱠᱟᱱᱟ᱾ ᱟᱫᱚ ᱴᱷᱤᱠ ᱜᱮᱭᱟ, ᱥᱟᱱᱟᱢ ᱫᱤᱥᱚᱢ ᱦᱚᱲ ᱠᱚ ᱱᱚᱜᱼᱚᱭ ᱚᱠᱟ ᱱᱩᱭ ᱵᱟᱵᱟ ᱱᱚᱣᱟ ᱠᱟᱛᱷᱟᱭ ᱞᱟᱹᱭ ᱠᱮᱫ, ᱠᱟᱛᱷᱟ ᱨᱮ ᱚᱠᱟ ᱵᱚᱱ ᱛᱩᱢᱟᱹᱞ ᱧᱟᱢ ᱠᱮᱫ, ᱛᱤᱱᱟᱹᱜ ᱠᱟᱛᱷᱟᱭ ᱞᱟᱹᱭ ᱥᱚᱫᱚᱨ ᱠᱮᱫ, ᱟᱨ ᱚᱱᱟ ᱵᱟᱠᱷᱨᱟ ᱛᱮ ᱱᱩᱭ ᱵᱟᱵᱟ ᱦᱚᱸ ᱚᱱᱛᱚᱨ ᱟᱹᱨᱥᱤ ᱯᱟᱦᱴᱟ ᱥᱮᱫ ᱠᱷᱚᱱ ᱟᱹᱰᱤ ᱥᱟᱨᱦᱟᱣ ᱜᱤᱧ ᱮᱢᱟᱣᱟᱭᱟ᱾ ᱟᱨ ᱚᱱᱠᱟᱱᱟᱜ ᱥᱚᱢᱟᱡᱽ ᱨᱮᱭᱟᱜ ᱠᱟᱛᱷᱟ ᱛᱩᱢᱟᱹᱞ ᱠᱟᱛᱮ ᱟᱨᱦᱚᱸ ᱱᱚᱝᱠᱟ ᱜᱮ, ᱱᱚᱝᱠᱟᱱᱟᱜ ᱵᱷᱤᱰᱤᱭᱳ ᱞᱟᱹᱭ ᱛᱮᱜᱤᱧ ᱦᱤᱡᱩᱜ ᱛᱟᱵᱚᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾